ᱡᱷᱟᱲᱠᱷᱚᱸᱰ ᱥᱮᱫ ᱛᱮᱠᱚ ᱫᱟᱞ ᱟᱠᱟᱫ ᱠᱤᱱᱟ, ᱫᱷᱟᱹᱯᱤ ᱥᱮᱫ ᱛᱮᱠᱚ ᱫᱟᱞ ᱟᱠᱟᱫ ᱠᱤᱱᱟ, ᱵᱚᱦᱚᱜ ᱠᱚ ᱫᱟᱞ ᱯᱚᱥᱟᱜ ᱟᱠᱟᱫ ᱛᱟᱹᱠᱤᱱᱟ᱾ ᱱᱤᱛᱚᱜ ᱢᱤᱫᱴᱮᱱ ᱜᱤᱫᱽᱨᱟᱹ ᱢᱮᱱᱟᱜ ᱠᱟᱫᱮᱭᱟ ᱠᱟᱱᱟ, ᱩᱱᱤ ᱱᱤᱛ ᱫᱷᱟᱹᱵᱤᱡ ᱢᱚᱡᱽ ᱵᱟᱭ ᱟᱹᱭᱠᱟᱹᱣ ᱮᱫᱟ, ᱛᱟᱲᱟᱢ ᱵᱟᱭ ᱫᱟᱲᱮᱭᱟᱜ ᱠᱟᱱᱟ, ᱡᱷᱤᱱᱢᱤᱱ ᱰᱷᱤᱱᱢᱤᱱ᱾ ᱛᱚ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱵᱩᱡᱽᱜᱩᱰᱩ ᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮᱭᱟ, 26 ᱡᱩᱞᱟᱭ ᱦᱤᱞᱳᱜ ᱪᱮᱫ ᱪᱤᱠᱟᱣ ᱠᱟᱱᱟ ᱟᱵᱚ ᱡᱚᱛᱚ ᱦᱚᱲ ᱵᱚᱱ ᱵᱟᱲᱟᱭᱟ᱾ 27 ᱡᱩᱞᱟᱭ ᱨᱮᱢᱟ ᱟᱵᱚᱣᱟᱜ ᱱᱟᱦᱟᱜ ᱱᱚᱣᱟ ᱨᱮᱞᱤ ᱛᱟᱦᱮᱸ ᱠᱟᱱᱟ᱾ 26 ᱡᱩᱞᱟᱭ ᱨᱮ ᱱᱟᱦᱟᱜ ᱪᱮᱫ ᱪᱤᱠᱟᱣ ᱠᱟᱱᱟ ᱯᱟᱹᱠᱩᱲ ᱨᱮ, ᱟᱨ ᱚᱱᱟ ᱦᱚᱸ ᱵᱚᱭᱮᱡᱽ ᱦᱳᱥᱴᱮᱞ ᱨᱮ, KM boys hostel ᱨᱮ ᱪᱮᱫ ᱪᱤᱠᱟᱣ ᱠᱟᱱᱟ ᱡᱚᱛᱚ ᱦᱚᱲ ᱵᱚᱱ ᱵᱟᱲᱟᱭ ᱜᱮᱭᱟ᱾ ᱛᱚᱵᱮ ᱠᱞᱤᱭᱟᱨᱞᱤ ᱪᱮᱫ ᱠᱟᱱᱟ ᱥᱟᱹᱨᱤ ᱟᱨ ᱪᱮᱫ ᱠᱟᱱᱟ ᱱᱟᱥᱮ, ᱤᱧ ᱱᱚᱣᱟ ᱵᱷᱤᱰᱤᱭᱳ ᱨᱮᱧ ᱵᱟᱲᱟᱭ ᱦᱚᱪᱚ ᱯᱮᱭᱟ᱾ ᱥᱟᱹᱨᱤ ᱪᱮᱫ ᱠᱟᱱᱟ, ᱱᱟᱥᱮ ᱪᱮᱫ ᱠᱟᱱᱟ, ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ᱾ ᱦᱮᱸ ᱜᱟᱛᱮ ᱠᱚ, ᱛᱚ ᱚᱱᱟᱛᱮᱧ ᱢᱮᱱᱟ ᱜᱟᱛᱮ ᱠᱚ, ᱡᱟᱦᱟᱸᱭ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ, ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱚᱵᱚᱥᱥᱳᱭ ᱧᱮᱞ ᱛᱟᱵᱚᱱ ᱯᱮ᱾ ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ ᱡᱮ ᱪᱮᱫ ᱪᱤᱠᱟᱣ ᱠᱟᱱᱟ ᱢᱮᱱᱛᱮ, ᱥᱟᱹᱨᱤᱧ ᱞᱟᱹᱭᱫᱟ ᱥᱮ ᱱᱟᱥᱮᱧ ᱞᱟᱹᱭᱫᱟ, ᱥᱟᱹᱵᱩᱛ ᱥᱟᱞᱟᱜ ᱤᱧ ᱞᱟᱹᱭᱫᱟ ᱥᱮ ᱵᱮᱜᱚᱨ ᱥᱟᱹᱵᱩᱛ ᱥᱟᱞᱟᱜ ᱤᱧ ᱞᱟᱹᱭᱫᱟ᱾ ᱴᱷᱤᱠ ᱜᱮᱭᱟ, ᱛᱚ ᱪᱚᱞᱚ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱟᱛᱮ ᱠᱚ, ᱡᱚᱛᱚ ᱠᱚ ᱯᱩᱭᱞᱩ ᱨᱮ ᱡᱚᱦᱟᱨ᱾ ᱛᱚ ᱜᱟᱛᱮ ᱠᱚ, ᱡᱮᱭᱥᱮ ᱠᱤᱧ ᱞᱟᱹᱭ ᱠᱮᱫᱟ ᱡᱮ ᱵᱚᱞᱮ ᱚᱱᱟ ᱯᱟᱠᱩᱲ ᱰᱤᱥᱴᱨᱤᱠᱴ ᱨᱮ ᱡᱟᱦᱟᱸ ᱟᱵᱚ ᱥᱟᱱᱛᱟᱞ ᱵᱚᱭᱮᱡᱽ ᱦᱳᱥᱴᱮᱞ ᱨᱮ, ᱡᱟᱦᱟᱸ ᱫᱚ KM boys hostel ᱠᱚ ᱢᱮᱛᱟᱣᱟᱜ ᱠᱟᱱᱟ, ᱱᱟᱦᱟᱜ ᱚᱸᱰᱮ ᱫᱤᱱᱮᱨ ᱵᱮᱞᱟ ᱜᱮ ᱱᱟᱦᱟᱜ ᱵᱟᱨᱭᱟ ᱯᱩᱞᱤᱥ ᱠᱤᱱ ᱦᱤᱡᱩᱜᱚᱜ ᱠᱟᱱᱟ᱾ ᱵᱟᱨᱭᱟ ᱯᱩᱞᱤᱥ ᱦᱮᱡ ᱠᱟᱛᱮ ᱚᱸᱰᱮᱱ ᱠᱚ ᱪᱷᱟᱛᱨᱚ ᱡᱟᱦᱟᱸ ᱢᱮᱱᱟᱜ ᱠᱚᱣᱟ, ᱟᱵᱚ ᱥᱟᱱᱛᱟᱞᱤ ᱪᱷᱟᱛᱨᱚ, ᱩᱱᱠᱩ ᱪᱷᱟᱛᱨᱚ ᱥᱟᱶᱛᱮ, ᱥᱴᱩᱰᱮᱱᱴ ᱥᱟᱶᱛᱮ ᱱᱚᱝᱠᱟ ᱢᱤᱫ ᱵᱟᱨ ᱠᱟᱛᱷᱟ ᱟᱞᱛᱩ ᱯᱷᱟᱞᱛᱩ ᱵᱷᱟᱵᱮ ᱱᱚᱝᱠᱟ ᱡᱷᱚᱜᱽᱲᱟᱭᱮᱱᱟ ᱠᱤᱱ᱾ ᱟᱹᱠᱤᱱ ᱜᱮ ᱱᱟᱦᱟᱜ ᱡᱷᱚᱜᱽᱲᱟ ᱫᱚᱠᱤᱱ ᱮᱦᱚᱵ ᱟᱠᱟᱫᱼᱟ, ᱵᱩᱡᱷᱟᱹᱣ ᱫᱟᱯᱮ? ᱟᱹᱠᱤᱱ ᱜᱮ ᱱᱟᱦᱟᱜ ᱡᱷᱚᱜᱽᱲᱟ ᱫᱚᱠᱤᱱ ᱮᱦᱚᱵ ᱟᱠᱟᱫᱼᱟ᱾ ᱱᱚᱣᱟ ᱫᱚ ᱟᱵᱚᱣᱟᱜ ᱢᱤᱪᱷᱤᱞ ᱛᱟᱦᱮᱸ ᱠᱟᱱᱟ ᱟᱨ ᱨᱮᱞᱤ ᱛᱟᱦᱮᱸ ᱠᱟᱱᱟ, ᱱᱚᱣᱟ ᱨᱮ ᱵᱟᱫᱷᱟ ᱮᱢ ᱞᱟᱹᱜᱤᱫ ᱛᱮ ᱱᱩᱠᱩ ᱪᱟᱞ ᱠᱚ ᱪᱟᱞᱟᱣ ᱟᱠᱟᱫᱼᱟ, ᱱᱩᱠᱩ ᱪᱷᱟᱹᱛᱤᱠ ᱠᱚ ᱡᱟᱹᱛ ᱡᱟᱦᱟᱸ ᱱᱩᱠᱩ ᱡᱚᱞᱦᱟ ᱵᱚᱱ ᱢᱮᱱ ᱫᱟᱲᱮᱭᱟᱠᱚ ᱠᱟᱱᱟ, ᱴᱷᱤᱠ ᱜᱮᱭᱟ? ᱛᱚ ᱱᱩᱠᱩ ᱡᱟᱹᱛ ᱠᱟᱱ ᱜᱮᱭᱟ ᱠᱚ, ᱱᱩᱠᱩ ᱥᱚᱭᱛᱟᱱ ᱠᱟᱱ ᱜᱮᱭᱟ ᱠᱚ᱾ ᱛᱚ ᱭᱟᱨ ᱜᱟᱛᱮ ᱠᱚ, ᱪᱮᱫ ᱪᱤᱠᱟᱣ ᱠᱟᱱᱟ, ᱩᱱᱠᱤᱱ ᱵᱟᱨᱭᱟ, ᱩᱱᱠᱤᱱ ᱯᱩᱞᱤᱥ ᱨᱩᱯ ᱛᱮ ᱦᱮᱡ ᱠᱟᱛᱮ ᱚᱸᱰᱮ ᱩᱱᱠᱩ ᱥᱚᱸᱜᱮ ᱞᱟᱯᱲᱟ ᱠᱚ ᱡᱟᱱᱟᱢ ᱮᱫᱟ, ᱩᱱᱠᱩ ᱪᱷᱟᱛᱨᱚ ᱥᱴᱩᱰᱮᱱᱴ ᱥᱚᱸᱜᱮ ᱛᱮ ᱞᱟᱯᱲᱟ ᱡᱟᱱᱟᱢ ᱠᱟᱛᱮ ᱱᱟᱦᱟᱜ ᱚᱸᱰᱮ ᱠᱷᱚᱡ ᱠᱤᱱ ᱪᱟᱞᱟᱜ ᱠᱟᱱᱟ, ᱴᱷᱤᱠ ᱜᱮᱭᱟ? ᱚᱱᱟ ᱫᱚ ᱱᱟᱦᱟᱜ 26 ᱡᱩᱞᱟᱭ ᱦᱤᱞᱳᱜ ᱫᱤᱱᱮᱨ ᱵᱮᱞᱟ ᱨᱮᱱᱟᱜ ᱜᱷᱚᱴᱚᱱᱟ ᱠᱟᱱᱟ, ᱡᱮᱴᱟᱧ ᱞᱟᱹᱭᱫᱟ, ᱴᱷᱤᱠ ᱜᱮᱭᱟ? ᱮᱵᱟᱨ ᱫᱤᱱᱮᱨ ᱵᱮᱞᱟ ᱨᱮᱱᱟᱜ ᱜᱷᱚᱴᱚᱱᱟᱧ ᱞᱟᱹᱭᱫᱟ᱾ ᱛᱚ ᱜᱟᱛᱮ ᱠᱚ, ᱩᱱᱠᱤᱱ ᱡᱟᱦᱟᱸ ᱠᱤᱱ ᱪᱟᱞᱟᱣᱱᱟ, ᱪᱟᱞᱟᱣ ᱛᱟᱭᱚᱢ ᱪᱮᱫ ᱪᱤᱠᱟᱹᱭᱮᱱᱟ, ᱢᱚᱴᱟᱢᱩᱴᱤ ᱠᱟᱨᱤᱵ 11 ᱵᱟᱡᱮ, 11:30 ᱵᱟᱡᱮ ᱥᱮᱫ 100-150 ᱡᱚᱱ ᱯᱩᱞᱤᱥ ᱠᱚ ᱦᱮᱡ ᱮᱱᱟ᱾ ᱟᱯᱮ ᱪᱮᱫ ᱯᱮ ᱜᱩᱱᱟᱹᱱᱟ ᱚᱱᱟ ᱢᱚᱫᱽᱫᱷᱮ? 100-150 ᱡᱚᱱ ᱚᱠᱟᱴᱟᱜ ᱛᱷᱟᱱᱟ ᱨᱮ ᱯᱩᱞᱤᱥ ᱢᱮᱱᱟᱜ ᱠᱚᱣᱟ? ᱤᱧ ᱞᱟᱹᱭᱟᱹᱧ ᱯᱮ ᱱᱚᱣᱟ᱾ ᱚᱠᱟᱴᱟᱜ ᱛᱷᱟᱱᱟ ᱨᱮ 100-150 ᱡᱚᱱ ᱛᱷᱟᱱᱟ ᱨᱮ, ᱚᱠᱟᱴᱟᱜ ᱛᱷᱟᱱᱟ ᱨᱮ ᱠᱚᱨᱢᱤ ᱢᱮᱱᱟᱜ ᱠᱚᱣᱟ, ᱱᱚᱝᱠᱟ ᱠᱟᱹᱢᱤ ᱫᱟᱠᱚ ᱚᱠᱟᱴᱟᱜ ᱛᱷᱟᱱᱟ ᱨᱮ? ᱚᱱᱠᱟᱱ ᱛᱷᱟᱱᱟ ᱵᱟᱹᱱᱩᱜᱼᱟ ᱡᱮ 100-150 ᱡᱚᱱ ᱯᱩᱞᱤᱥ ᱠᱚ ᱠᱟᱹᱢᱤ ᱠᱟᱱᱟ ᱢᱮᱱᱛᱮ᱾ ᱱᱚᱣᱟ ᱫᱚ ᱮᱠᱢᱟᱛᱨᱚ ᱪᱟᱞᱵᱟᱡᱽ ᱠᱟᱱᱟ᱾ ᱟᱵᱚᱨᱮᱱ ᱥᱚᱨᱠᱟᱨᱟᱜ, ᱦᱮᱢᱚᱱᱛ ᱥᱚᱨᱠᱟᱨᱟᱜ ᱪᱟᱞᱵᱟᱡᱽ ᱠᱟᱱᱟ᱾ ᱟᱵᱚᱨᱮᱱ ᱦᱮᱢᱚᱱᱛ ᱥᱚᱨᱠᱟᱨ ᱵᱟᱭ ᱢᱮᱫ ᱞᱩᱛᱩᱨᱟᱜ ᱠᱟᱱᱟ ᱱᱚᱣᱟ ᱠᱚ ᱪᱮᱛᱟᱱ ᱨᱮ᱾ ᱮᱠᱢᱟᱛᱨᱚ ᱱᱚᱣᱟ ᱨᱮᱱᱟᱜ ᱫᱟᱭ ᱫᱚ ᱦᱩᱭᱩᱜ ᱠᱟᱱᱟ ᱦᱮᱢᱚᱱᱛ ᱥᱚᱨᱠᱟᱨ᱾ ᱟᱵᱚᱨᱮᱱ JMM party ᱨᱮᱱ ᱡᱟᱦᱟᱸᱭ ᱯᱟᱨᱴᱤ ᱵᱚᱱ ᱪᱤᱱᱦᱟᱹᱣ, ᱱᱮᱛᱟ ᱵᱚᱱ ᱪᱤᱱᱦᱟᱹᱣ ᱠᱟᱫᱮᱭᱟ, ᱟᱵᱚᱨᱮᱱ ᱢᱩᱠᱷᱭᱚᱢᱚᱱᱛᱨᱤ ᱡᱟᱦᱟᱸᱭ ᱢᱮᱱᱟᱭᱟ, ᱩᱱᱤ ᱜᱮ ᱱᱚᱣᱟ ᱨᱮᱱᱟᱜ ᱫᱟᱭ ᱠᱟᱱᱟᱭ᱾ ᱛᱚ ᱩᱱᱠᱩ ᱡᱟᱦᱟᱸ ᱩᱱᱠᱩ 150 ᱡᱚᱱ ᱦᱚᱲ ᱠᱚ ᱦᱮᱡ ᱮᱱᱟ ᱚᱸᱰᱮ, 150 ᱡᱚᱱ ᱯᱩᱞᱤᱥ ᱠᱚ ᱦᱮᱡ ᱮᱱᱟ᱾ ᱯᱩᱞᱤᱥ ᱫᱚ ᱱᱟᱦᱟᱜ ᱵᱟᱝ ᱠᱟᱱᱟ ᱠᱚ, ᱠᱤᱪᱷᱩ ᱴᱤ ᱠᱚ ᱛᱟᱦᱮᱸ ᱠᱟᱱᱟ ᱯᱩᱞᱤᱥ, ᱟᱨ ᱵᱟᱫ ᱵᱟᱹᱠᱤ ᱫᱚᱠᱚ ᱛᱟᱦᱮᱸ ᱠᱟᱱᱟ ᱜᱩᱱᱰᱟ, ᱢᱚᱥᱛᱟᱱ, ᱵᱚᱫᱢᱟᱥ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱦᱮᱡ ᱠᱟᱛᱮ ᱟᱭᱥᱮ ᱠᱚ ᱫᱟᱞ ᱠᱮᱫ ᱠᱚᱣᱟ ᱩᱱᱠᱩ ᱦᱳᱥᱴᱮᱞ ᱨᱮᱱ ᱟᱵᱚ ᱥᱟᱱᱛᱟᱲ ᱠᱚᱲᱟ, ᱟᱭᱥᱮ ᱠᱚ ᱫᱟᱞ ᱠᱮᱫ ᱠᱚᱣᱟ, ᱟᱭᱥᱮ ᱠᱚ ᱫᱟᱞ ᱠᱮᱫ ᱠᱚᱣᱟ᱾ ᱤᱧᱟᱹᱜ ᱧᱩᱛᱩᱢ ᱫᱚ ᱵᱤᱨᱟᱢ ᱴᱩᱰᱩ ᱟᱨ ᱟᱹᱛᱩ ᱛᱟᱞᱮ ᱫᱚ ᱜᱟᱹᱢᱵᱷᱨᱤᱭᱟ᱾ ᱧᱤᱫᱟᱹ ᱛᱤᱱᱟᱹᱜ ᱞᱟᱜᱽ ᱵᱷᱟᱜᱽ ᱯᱟᱥᱮᱡ ᱤᱱᱠᱟ 100 ᱟᱥᱯᱟᱥ ᱠᱚ ᱛᱟᱦᱮᱸ ᱠᱟᱱᱟ᱾ ᱦᱮᱸ᱾ ᱵᱟᱝ, ᱟᱞᱮ ᱡᱟᱹᱯᱤᱫ ᱜᱮᱞᱮ ᱛᱟᱦᱮᱸ ᱠᱟᱱᱟ ᱟᱞᱮ᱾ ᱟᱞᱮ ᱫᱚ 9 ᱵᱟᱡᱮ ᱫᱟᱠᱟ ᱠᱚ ᱮᱢᱟᱜ ᱞᱮᱭᱟ ᱟᱨ ᱟᱞᱮ ᱫᱚᱞᱮ ᱜᱤᱛᱤᱡ ᱮᱱᱟ ᱵᱚᱞᱮ᱾ ᱟᱨ ᱜᱤᱛᱤᱡ ᱨᱮᱜᱮ ᱦᱮᱡ ᱠᱟᱛᱮ ᱟᱞᱮ ᱠᱚ ᱚᱨ ᱵᱮᱨᱮᱫ ᱵᱮᱨᱮᱫ ᱠᱟᱛᱮ ᱠᱚ ᱫᱟᱞ ᱠᱮᱫ ᱞᱮᱭᱟ᱾ ᱵᱟᱞᱮ ᱧᱮᱞ ᱴᱷᱤᱠ ᱫᱟᱲᱮᱭᱟᱜ ᱠᱚᱣᱟ ᱧᱮᱞ ᱦᱚᱸ, ᱟᱨ ᱫᱟᱹᱲ ᱠᱮᱫᱟᱞᱮ, ᱞᱟᱜᱟ ᱞᱟᱜᱟ ᱛᱮᱠᱚ ᱫᱟᱞ ᱠᱮᱫ ᱞᱮᱭᱟ᱾ ᱱᱤᱛᱚᱜ ᱴᱷᱤᱠ ᱫᱚ ᱴᱷᱤᱠ ᱜᱤᱧ ᱟᱹᱭᱠᱟᱹᱣᱫᱟ᱾ ᱦᱚᱞᱟ ᱫᱚ ᱞᱟᱲᱟ ᱦᱚᱸ ᱵᱟᱹᱧ ᱞᱟᱲᱟ ᱫᱟᱲᱮᱭᱟᱜ ᱠᱟᱱ ᱛᱟᱦᱮᱸᱜᱼᱟ, ᱟᱨ ᱛᱤᱦᱤᱧ ᱫᱚ ᱡᱟᱜᱮ ᱛᱤ ᱠᱚ ᱡᱟᱸᱜᱟ ᱠᱚ ᱞᱟᱲᱟ ᱫᱟᱲᱮᱭᱟᱜ ᱠᱟᱱ ᱜᱤᱭᱟᱹᱧ᱾ ᱚᱱᱮ ᱵᱮᱨᱮᱫ ᱡᱚᱠᱷᱚᱡ ᱜᱮ ᱜᱷᱟᱹᱲᱤᱡ ᱨᱟᱸᱜᱟ ᱧᱚᱜ ᱤᱧ ᱞᱟᱲᱟᱜ ᱠᱟᱱ ᱠᱷᱟᱡ ᱪᱚᱠᱠᱚᱨ ᱤᱧ ᱟᱹᱭᱠᱟᱹᱣᱫᱟ᱾ ᱟᱨ ᱟᱞᱚᱯᱮ ᱢᱮᱱᱟ, ᱟᱭᱥᱮ ᱠᱚ ᱫᱟᱞ ᱠᱮᱫ ᱠᱚᱣᱟ ᱟᱨ ᱩᱱᱠᱩ ᱥᱚᱸᱜᱮ ᱥᱚᱸᱜᱮ ᱛᱮ ᱫᱟᱞ ᱦᱟᱥᱯᱟᱛᱟᱞ, ᱧᱤᱫᱟᱹ ᱜᱮ ᱧᱤᱫᱟᱹ ᱦᱟᱥᱯᱟᱛᱟᱞ ᱠᱚ ᱤᱫᱤ ᱟᱠᱟᱫ ᱠᱚᱣᱟ᱾ ᱱᱚᱝᱠᱟ ᱦᱟᱥᱯᱟᱛᱟᱞ ᱠᱚ ᱤᱫᱤ ᱠᱮᱫ ᱠᱚᱣᱟ᱾ ᱤᱫᱤ ᱵᱟᱲᱟ ᱠᱟᱛᱮ ᱱᱟᱦᱟᱜ ᱛᱟᱭᱱᱚᱢ ᱛᱮ ᱩᱱᱠᱩ ᱪᱮᱫ ᱠᱚ ᱪᱤᱠᱟᱹ ᱠᱟᱜᱼᱟ? ᱩᱱᱠᱩ ᱩᱞᱴᱟᱹᱣ ᱛᱮ ᱩᱱᱠᱩ ᱪᱷᱟᱛᱨᱚ ᱪᱮᱛᱟᱱ ᱨᱮ ᱠᱮᱥ ᱠᱚ ᱴᱷᱩᱠᱟᱹᱣ ᱠᱟᱜᱼᱟ᱾ ᱯᱟᱹᱛᱭᱟᱹᱜ ᱠᱟᱱᱟ ᱯᱮ ᱱᱚᱣᱟ? ᱦᱮᱸ ᱜᱟᱛᱮ ᱠᱚ, ᱱᱚᱣᱟ ᱩᱱᱠᱩ ᱪᱷᱟᱛᱨᱚ ᱪᱮᱛᱟᱱ, ᱡᱟᱦᱟᱸᱭ ᱪᱷᱟᱛᱨᱚ ᱠᱚ ᱫᱟᱞ ᱟᱠᱟᱫ ᱠᱚᱣᱟ, ᱡᱟᱦᱟᱸᱭ ᱥᱴᱩᱰᱮᱱᱴ ᱠᱚ ᱫᱟᱞ ᱟᱠᱟᱫ ᱠᱚᱣᱟ, ᱡᱟᱦᱟᱸᱭ ᱠᱚ ᱡᱚᱠᱷᱚᱢ ᱦᱚᱪᱚ ᱟᱠᱟᱱᱟ, ᱚᱠᱚᱭ ᱵᱚᱦᱚᱜ ᱠᱚ ᱫᱟᱞ ᱵᱷᱩᱜᱟᱹᱜ ᱠᱟᱫᱮ, ᱚᱠᱚᱭ ᱛᱤ ᱠᱚ ᱫᱟᱞ ᱨᱟᱹᱯᱩᱫ ᱠᱟᱫ ᱛᱟᱭ, ᱚᱠᱚᱭ ᱠᱟᱴᱟ ᱠᱚ ᱫᱟᱞ ᱞᱮᱝᱲᱟᱣ ᱠᱟᱫᱮ, ᱱᱚᱝᱠᱟ ᱚᱠᱚᱭ ᱠᱚ ᱫᱟᱞ ᱠᱟᱹᱦᱤᱞ ᱠᱟᱫᱮ, ᱚᱠᱚᱭ ᱠᱚ ᱫᱟᱞ ᱜᱟᱝ ᱠᱟᱫᱮ, ᱱᱚᱝᱠᱟ ᱦᱚᱸ ᱠᱟᱡᱟᱠ ᱵᱮᱫᱚᱢ ᱫᱟᱞ᱾ ᱵᱩᱡᱷᱟᱹᱣ ᱫᱟᱲᱮᱭᱟᱜ ᱠᱟᱱᱟ ᱯᱮ? ᱛᱟᱦᱞᱮ ᱟᱵᱚ ᱪᱮᱫ ᱞᱮᱠᱟ ᱟᱵᱚ ᱪᱮᱛᱟᱱ ᱨᱮ ᱥᱚᱛᱨᱩᱛᱟ, ᱱᱚᱣᱟ ᱟᱵᱚ ᱪᱩᱱᱚᱛᱤ ᱠᱚ ᱮᱢᱟ ᱵᱚᱱ ᱠᱟᱱᱟ᱾ ᱱᱩᱠᱩ ᱠᱚ ᱢᱮᱱ ᱫᱟᱠᱚ, "ᱥᱟᱱᱛᱟᱲ, ᱢᱟ ᱧᱮᱞ ᱯᱮ, ᱠᱷᱚᱢᱚᱛᱟ ᱢᱮᱱᱟᱜ ᱠᱷᱟᱡ ᱵᱷᱤᱲᱟᱹᱜ ᱯᱮ", ᱱᱚᱣᱟ ᱠᱚ ᱢᱮᱱ ᱦᱚᱪᱚᱭᱮᱫᱟ᱾ ᱱᱚᱣᱟ ᱨᱮᱱᱟᱜ ᱫᱚ ᱞᱚᱠᱠᱷᱚᱱ ᱫᱚ ᱱᱚᱣᱟ ᱜᱮ ᱧᱮᱞ ᱧᱟᱢᱚᱜ ᱠᱟᱱᱟ᱾ ᱱᱚᱣᱟ ᱫᱚ ᱞᱟᱹᱲᱦᱟᱹᱭ ᱨᱮᱱᱟᱜ ᱞᱚᱠᱠᱷᱚᱱ ᱠᱟᱱᱟ᱾ ᱩᱱᱠᱩ ᱠᱚ ᱠᱷᱚᱡᱚᱜ ᱠᱟᱱᱟ ᱞᱟᱹᱲᱦᱟᱹᱭ ᱟᱵᱚ ᱥᱟᱛᱮ, ᱮᱠ ᱠᱚᱛᱷᱟᱭ᱾ ᱵᱩᱡᱷᱟᱹᱣ ᱫᱟᱲᱮᱭᱟᱜ ᱠᱟᱱᱟ ᱯᱮ? ᱚᱱᱟᱛᱮᱧ ᱢᱮᱛᱟ ᱯᱮ ᱠᱟᱱᱟ ᱜᱟᱛᱮ ᱠᱚ, ᱵᱟᱨ ᱵᱟᱨ ᱛᱮᱧ ᱢᱮᱛᱟ ᱯᱮ ᱠᱟᱱᱟ, ᱟᱯᱮᱭᱟᱜ ᱡᱟᱦᱟᱸ ᱚᱥᱛᱨᱚ ᱢᱮᱱᱟᱜᱼᱟ, ᱟᱜᱼᱥᱟᱨ ᱥᱮ ᱠᱟᱹᱯᱤ ᱛᱟᱨᱣᱟᱲᱤ, ᱱᱚᱣᱟ ᱫᱚ ᱨᱮᱰᱤ ᱟᱨ ᱨᱮᱰᱤ ᱯᱮ ᱛᱟᱦᱮᱱᱟ ᱵᱚᱭᱦᱟ ᱠᱚ᱾ ᱠᱚᱠᱷᱚᱱ ᱡᱮ ᱠᱚᱠᱷᱚᱱ ᱪᱮᱫ ᱦᱩᱭᱩᱜᱼᱟ, ᱟᱵᱚ ᱚᱠᱚᱭ ᱦᱚᱸ ᱵᱟᱵᱚᱱ ᱵᱟᱲᱟᱭᱟ, ᱠᱤᱱᱛᱩ ᱦᱩᱭᱩᱜ ᱜᱮᱭᱟ, ᱦᱩᱭᱩᱜ ᱜᱮᱭᱟ ᱱᱟᱦᱟᱜ᱾ ᱱᱚᱣᱟ ᱫᱚᱧ ᱢᱮᱱ ᱠᱮᱫᱟ, ᱦᱩᱭᱩᱜ ᱜᱮᱭᱟ᱾ ᱡᱮᱠᱷᱟᱱᱮ ᱨᱮᱞᱤ ᱮᱦᱚᱵ ᱠᱟᱱ ᱞᱟᱹᱜᱤᱫ ᱛᱮᱫᱚ ᱦᱩᱭᱩᱜ ᱜᱮᱭᱟ᱾ ᱥᱚᱨᱠᱟᱨ ᱡᱩᱫᱤ ᱱᱚᱝᱠᱟ ᱜᱮ ᱛᱷᱤᱨ ᱠᱚᱜᱼᱟ, ᱛᱟᱦᱞᱮ ᱦᱩᱭᱩᱜ ᱜᱮᱭᱟ ᱞᱟᱹᱲᱦᱟᱹᱭ᱾ ᱛᱟᱦᱚᱞᱮ ᱥᱚᱨᱠᱟᱨ ᱡᱩᱫᱤ ᱟᱵᱚᱣᱟᱜ ᱢᱟᱝ ᱮ ᱯᱩᱨᱟᱹᱣᱟ, ᱛᱟᱦᱚᱞᱮ ᱱᱚᱣᱟ ᱵᱟᱝ ᱦᱩᱭᱩᱜᱼᱟ, ᱴᱷᱤᱠ ᱜᱮᱭᱟ? ᱛᱚ ᱤᱧ ᱚᱱᱟᱜᱤᱧ ᱢᱮᱱᱫᱟ, ᱩᱱᱠᱩ ᱡᱟᱦᱟᱸ ᱠᱚᱲᱟ ᱜᱤᱫᱽᱨᱟᱹ ᱨᱮᱸᱜᱮᱡ ᱚᱨᱮᱡ ᱚᱲᱟᱜ ᱠᱷᱚᱱ ᱠᱚ ᱪᱟᱞᱟᱣ ᱞᱮᱱᱟ ᱚᱸᱰᱮ ᱯᱟᱲᱦᱟᱜ ᱠᱷᱟᱹᱛᱤᱨ ᱛᱮ, ᱯᱟᱲᱦᱟᱜ ᱞᱟᱹᱜᱤᱫ, ᱛᱚ ᱩᱱᱠᱩ ᱯᱟᱲᱦᱟᱜ ᱡᱟᱭᱜᱟ ᱨᱮ ᱱᱩᱠᱩ ᱫᱟᱞ ᱠᱚ ᱡᱚᱢᱮᱫ ᱠᱟᱱᱟ ᱠᱚ᱾ ᱟᱵᱚ ᱥᱟᱱᱛᱟᱲ ᱥᱚᱢᱟᱡᱽ ᱨᱮᱱ ᱡᱟᱦᱟᱸ ᱠᱚᱲᱟ, ᱨᱮᱸᱜᱮᱡ ᱱᱟᱪᱟᱨ ᱠᱚᱲᱟ ᱜᱤᱫᱽᱨᱟᱹ, ᱨᱮᱸᱜᱮᱡ ᱱᱟᱪᱟᱨ ᱚᱲᱟᱜ ᱨᱮᱱ ᱠᱚᱲᱟ ᱜᱤᱫᱽᱨᱟᱹ ᱡᱟᱦᱟᱸ ᱦᱳᱥᱴᱮᱞ ᱨᱮᱵᱚᱱ ᱠᱩᱞ ᱠᱟᱠᱚ ᱠᱟᱱᱟ, ᱚᱠᱟ ᱵᱷᱚᱨᱥᱟ ᱛᱮᱵᱚᱱ ᱠᱩᱞ ᱠᱚᱣᱟ? ᱛᱮᱦᱮᱧ ᱜᱩᱱᱟᱹᱱᱚᱜ ᱯᱮ ᱡᱮ ᱩᱱᱠᱩ ᱡᱟᱦᱟᱸᱭ ᱨᱮᱱ ᱜᱤᱫᱽᱨᱟᱹ ᱠᱟᱱᱟ ᱠᱚ, ᱦᱳᱥᱴᱮᱞ ᱨᱮᱠᱚ ᱢᱮᱱᱟᱜ ᱠᱚᱣᱟ, ᱦᱳᱥᱴᱮᱞ ᱨᱮᱠᱚ ᱵᱷᱚᱨᱛᱤ ᱦᱚᱪᱚ ᱠᱚᱣᱟ, ᱩᱱᱠᱩᱣᱟᱜ ᱢᱚᱱ ᱨᱮ ᱪᱮᱫ ᱵᱤᱛᱟᱹᱜ ᱠᱟᱱᱟ? ᱵᱩᱡᱷᱟᱹᱣ ᱫᱟᱲᱮᱭᱟᱜ ᱠᱟᱱᱟ ᱯᱮ? ᱫᱟᱞ ᱠᱟᱜ ᱠᱤᱱᱟ, ᱫᱷᱟᱹᱯᱤ ᱥᱮᱫ ᱠᱚ ᱫᱟᱞ ᱠᱟᱜ ᱠᱤᱱᱟ, ᱵᱚᱦᱚᱜ ᱠᱚ ᱫᱟᱞ ᱯᱚᱥᱟᱜ ᱟᱠᱟᱫ ᱛᱟᱹᱠᱤᱱᱟ᱾ ᱱᱤᱛᱚᱜ ᱢᱤᱫᱴᱮᱱ ᱜᱤᱫᱽᱨᱟᱹ ᱢᱮᱱᱟᱜ ᱠᱮᱫᱮᱭᱟ, ᱩᱱᱤ ᱱᱤᱛ ᱫᱷᱟᱹᱵᱤᱡ ᱢᱚᱡᱽ ᱵᱟᱭ ᱟᱹᱭᱠᱟᱹᱣ ᱮᱫᱟ, ᱛᱟᱲᱟᱢ ᱵᱟᱭ ᱫᱟᱲᱮᱭᱟᱜ ᱠᱟᱱᱟ, ᱡᱷᱤᱱᱢᱤᱱ ᱰᱷᱤᱱᱢᱤᱱᱟᱭ᱾ ᱟᱨ ᱱᱚᱣᱟ ᱨᱮᱱ ᱡᱤᱢᱢᱮᱵᱟᱨᱤ ᱫᱚ ᱚᱠᱚᱭ ᱠᱟᱱᱟᱭ? ᱡᱚᱛᱚ ᱠᱟᱱᱟᱭ ᱥᱚᱨᱠᱟᱨ, JMM ᱥᱚᱨᱠᱟᱨ, ᱴᱷᱤᱠ ᱜᱮᱭᱟ? JMM ᱥᱚᱨᱠᱟᱨ, ᱦᱮᱢᱚᱱᱛ ᱥᱚᱨᱠᱟᱨ, ᱟᱵᱚᱨᱮᱱ ᱡᱚᱛᱚ ᱜᱩᱞᱳ ᱜᱷᱚᱴᱚᱱᱟ ᱜᱷᱚᱴᱟᱜ ᱠᱟᱱᱟ, ᱡᱚᱛᱚ ᱨᱮᱱ ᱡᱤᱢᱢᱟᱫᱟᱨᱤ ᱠᱟᱱᱟᱭ ᱱᱩᱭ ᱟᱵᱚᱨᱮᱱ JMM ᱥᱚᱨᱠᱟᱨ, ᱦᱮᱢᱚᱱᱛ ᱥᱚᱨᱠᱟᱨ, ᱴᱷᱤᱠ ᱜᱮᱭᱟ? ᱛᱚ ᱱᱩᱭ ᱩᱠᱷᱲᱟᱹᱣ ᱠᱟᱛᱮ ᱱᱩᱭ ᱜᱤᱰᱤ ᱠᱟᱭ ᱦᱩᱭᱩᱜᱼᱟ᱾ ᱱᱩᱭ ᱟᱭᱥᱮ ᱱᱩᱭ ᱫᱩᱨᱱᱤᱛᱤ ᱟᱹᱜᱩᱭᱮᱫᱟ, ᱟᱭᱥᱮ ᱱᱩᱭ ᱠᱩᱢᱵᱽᱲᱩᱭ ᱵᱮᱱᱟᱣᱮᱫ ᱠᱚᱣᱟ, ᱟᱭᱥᱮ ᱱᱩᱭ ᱰᱟᱹᱠᱟᱹᱛ ᱮ ᱵᱮᱱᱟᱣᱮᱫ ᱠᱚᱣᱟ, ᱫᱤᱥᱚᱢ ᱨᱮ ᱱᱩᱭ ᱟᱛᱟᱝᱵᱟᱫᱤ ᱵᱟᱥ ᱦᱚᱪᱚᱭᱮᱫ ᱠᱚᱣᱟ, ᱢᱮᱱ ᱫᱟᱲᱮᱭᱟᱜᱼᱟ ᱵᱚᱱ ᱢᱟᱣᱵᱟᱫᱤ ᱵᱟᱥ ᱦᱚᱪᱚᱭᱮᱫ ᱠᱚᱣᱟ᱾ ᱱᱚᱝᱠᱟ ᱱᱩᱠᱩ ᱫᱚ ᱱᱚᱝᱠᱟᱱ ᱴᱟᱭᱤᱯ ᱠᱟᱱᱟ ᱠᱚ, ᱯᱩᱞᱤᱥ ᱢᱮᱱᱛᱮ ᱠᱚ ᱦᱤᱡᱩᱜ ᱠᱟᱱᱟ, ᱢᱮᱱᱠᱷᱟᱱ ᱯᱩᱞᱤᱥ ᱫᱚᱠᱚ ᱵᱟᱝ ᱠᱟᱱᱟ᱾ ᱯᱩᱞᱤᱥ ᱫᱚ ᱱᱟᱦᱟᱜ ᱢᱤᱫᱴᱮᱡ ᱵᱟᱨᱭᱟ ᱜᱮ ᱯᱟᱥᱮᱡ ᱠᱚ ᱛᱟᱦᱮᱸ ᱠᱟᱱᱟ, ᱟᱨ ᱚᱱᱟ ᱥᱟᱶᱛᱮ 150 ᱡᱚᱱ ᱫᱚ ᱚᱠᱟᱴᱟᱜ ᱛᱷᱟᱱᱟ ᱨᱮ ᱯᱩᱞᱤᱥ ᱤᱭᱟᱹ ᱠᱚ ᱛᱟᱦᱮᱱᱟ, ᱠᱚᱨᱢᱤ ᱠᱚ ᱛᱟᱦᱮᱱᱟ, ᱤᱧ ᱞᱟᱹᱭᱟᱹᱧ ᱯᱮᱥᱮ, ᱚᱠᱟᱴᱟᱜ ᱛᱷᱟᱱᱟ ᱨᱮ? ᱛᱟᱨ ᱢᱟᱱᱮ ᱚᱱᱟ ᱦᱤᱥᱟᱹᱵ ᱛᱮ ᱧᱮᱞᱚᱜ ᱠᱟᱱᱟ ᱯᱟᱥᱮᱡ ᱢᱚᱴᱟᱢᱩᱴᱤ 20ᱴᱤ ᱛᱷᱟᱱᱟ ᱨᱮᱱ ᱯᱩᱞᱤᱥ ᱡᱟᱦᱟᱸ ᱢᱮᱱᱟᱜ ᱠᱚᱣᱟ, 20ᱴᱤ ᱛᱷᱟᱱᱟ ᱨᱮᱱ ᱯᱩᱞᱤᱥ ᱜᱮ ᱯᱟᱥᱮᱡ ᱠᱚ ᱱᱚᱰᱮ ᱠᱚ ᱦᱮᱡ ᱞᱮᱱᱟ ᱫᱟᱫᱟᱞ᱾ ᱚᱱᱟ ᱠᱳᱱᱳ ᱢᱟᱱᱮ ᱠᱟᱱᱟ? ᱱᱟᱦᱟᱜ ᱩᱞᱴᱟᱹ ᱛᱮ ᱩᱱᱠᱩ ᱠᱚᱲᱟ ᱜᱤᱫᱽᱨᱟᱹ ᱪᱮᱛᱟᱱ ᱨᱮ ᱟᱨᱦᱚᱸ ᱠᱚ FIR ᱠᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱥᱟᱭᱤᱰ ᱥᱠᱨᱤᱱ ᱯᱮ ᱧᱮᱞ ᱫᱟᱲᱮᱭᱟᱜ ᱠᱟᱱ ᱜᱮᱭᱟ, ᱧᱮᱞ ᱫᱟᱲᱮᱭᱟᱜ ᱠᱟᱱᱟ, ᱥᱟᱭᱤᱰ ᱥᱠᱨᱤᱱ ᱯᱮ ᱧᱮᱞ ᱫᱟᱲᱮᱭᱟᱜ ᱠᱟᱱ ᱜᱮᱭᱟ ᱡᱮ ᱟᱨᱟᱜ ᱜᱤᱧ ᱮᱢ ᱠᱟᱜᱼᱟ, ᱟᱨᱟᱜ ᱜᱤᱧ ᱮᱢ ᱠᱟᱜᱼᱟ᱾ ᱧᱮᱞ ᱯᱮ ᱦᱟᱸᱜ ᱪᱮᱛᱟᱱ ᱨᱮ ᱪᱮᱫ ᱚᱞ ᱢᱮᱱᱟᱜᱼᱟ, ᱟᱨ ᱞᱟᱛᱟᱨ ᱨᱮ ᱧᱮᱞ ᱯᱮ ᱰᱮᱴ ᱢᱮᱱᱟᱜᱼᱟ, ᱛᱤᱱᱟᱹᱜ ᱰᱮᱴ ᱨᱮᱱᱟᱜ ᱠᱟᱱᱟ᱾ ᱛᱟᱨ ᱢᱟᱱᱮ 26 ᱡᱩᱞᱟᱭ ᱦᱤᱞᱳᱜ ᱨᱮᱱᱟᱜ ᱜᱷᱚᱴᱚᱱᱟ ᱠᱟᱱᱟ, ᱟᱨ 27 ᱡᱩᱞᱟᱭ ᱨᱮ FIR ᱠᱚ ᱚᱞ ᱠᱟᱜᱼᱟ᱾ ᱢᱟ ᱧᱮᱞ ᱯᱮ ᱚᱸᱰᱮ ᱜᱳᱞ ᱜᱮ ᱰᱮᱴ ᱚᱞ ᱢᱮᱱᱟᱜᱼᱟ, ᱟᱨᱟᱜ ᱜᱮ ᱜᱳᱞ ᱜᱤᱧ ᱫᱟᱜ ᱠᱟᱣᱫᱟ, ᱧᱮᱞ ᱧᱟᱢᱮᱫ ᱠᱟᱱ ᱜᱮᱭᱟ ᱯᱮ᱾ ᱛᱚ ᱚᱱᱟ ᱜᱳᱞ ᱫᱟᱜ ᱠᱟᱱ ᱜᱮᱭᱟ ᱰᱮᱴ, ᱱᱚᱣᱟ FIR copy ᱨᱮᱱᱟᱜ ᱰᱮᱴ ᱠᱟᱱᱟ᱾ ᱱᱟᱦᱟᱜ 26 ᱛᱟᱹᱨᱤᱠᱷ ᱨᱮᱱᱟᱜ ᱜᱷᱚᱴᱚᱱᱟ ᱠᱟᱱᱟ, ᱟᱨ 27 ᱛᱟᱹᱨᱤᱠᱷ ᱦᱤᱞᱳᱜ ᱩᱱᱠᱩ ᱯᱩᱞᱤᱥ ᱜᱮ FIR ᱠᱚ ᱚᱞ ᱟᱠᱟᱫᱼᱟ᱾ ᱛᱟᱦᱞᱮ ᱛᱤᱱᱟᱹᱜ ᱟᱵᱚ ᱪᱮᱛᱟᱱ ᱨᱮ ᱥᱟᱥᱮᱛ ᱪᱟᱞᱟᱜ ᱠᱟᱱᱟ᱾ ᱟᱵᱚ ᱚᱸᱰᱮ ᱠᱷᱚᱡ ᱞᱮᱱ ᱩᱰᱩᱠ ᱵᱚᱱ ᱠᱚ ᱢᱮᱱᱫᱟ, ᱟᱵᱚᱨᱮᱱ ᱯᱤᱞᱪᱩ ᱦᱟᱲᱟᱢ, ᱟᱵᱚᱨᱮᱱ ᱥᱤᱫᱟᱹ ᱠᱟᱹᱱᱦᱩ, ᱪᱟᱸᱫᱽ ᱵᱷᱟᱭᱨᱳ, ᱛᱤᱞᱠᱟᱹ ᱢᱟᱹᱡᱷᱤ, ᱯᱷᱩᱞᱳ ᱡᱷᱟᱱᱚ ᱡᱟᱦᱟᱸ ᱥᱤᱥᱴᱮᱢ, ᱡᱟᱦᱟᱸ SP Act ᱫᱷᱟᱨᱟ ᱟᱹᱭᱤᱱ ᱠᱤᱱ ᱞᱟᱹᱜᱩ ᱦᱚᱴᱚ ᱞᱮᱫᱟ, ᱚᱱᱟ ᱟᱹᱭᱤᱱ ᱩᱞᱞᱚᱝᱜᱷᱚᱱ ᱠᱟᱛᱮ ᱛᱮᱦᱮᱧ ᱚᱱᱟ ᱠᱚᱞᱥᱟ ᱞᱚᱴᱚᱢ ᱠᱟᱛᱮ, ᱯᱷᱟᱸᱫᱟ ᱞᱚᱴᱚᱢ ᱠᱟᱛᱮ ᱛᱮᱦᱮᱧ ᱟᱠᱚᱣᱟᱜ ᱱᱤᱡᱮᱛᱮ ᱟᱹᱭᱤᱱ ᱠᱚ ᱵᱮᱱᱟᱣ ᱮᱫᱟ᱾ ᱚᱱᱟ ᱟᱹᱭᱤᱱ ᱨᱮ ᱟᱵᱚ ᱠᱚ ᱯᱷᱟᱸᱥᱟᱣᱮᱫ ᱵᱚᱱᱟ, ᱯᱷᱟᱸᱥᱟᱣ ᱠᱟᱛᱮ ᱟᱵᱚ ᱚᱸᱰᱮ ᱠᱷᱚᱡ ᱠᱩᱲᱤ ᱞᱮᱠᱟ ᱠᱚ ᱞᱮᱱ ᱛᱩᱫ ᱮᱫ ᱵᱚᱱᱟ᱾ ᱦᱮᱸ ᱜᱟᱛᱮ ᱠᱚ, ᱱᱚᱣᱟ ᱜᱮ ᱥᱟᱹᱨᱤ ᱠᱟᱛᱷᱟ ᱠᱟᱱᱟ᱾ ᱟᱯᱮ ᱵᱟᱯᱮ ᱯᱟᱹᱛᱭᱟᱹᱜ ᱠᱟᱱᱟ, ᱟᱯᱮ ᱢᱚᱸᱡᱽ ᱛᱮ ᱜᱩᱱᱟᱹᱱᱚᱜ ᱯᱮ᱾ ᱤᱧ ᱚᱠᱟᱧ ᱨᱚᱲ ᱮᱫᱟ ᱟᱨ ᱚᱠᱟᱧ ᱞᱟᱹᱭ ᱯᱮ ᱠᱟᱱᱟ, ᱚᱱᱟ ᱢᱚᱸᱡᱽ ᱛᱮ ᱜᱩᱱᱟᱹᱱᱚᱜ ᱯᱮ, ᱥᱟᱹᱨᱤ ᱪᱮᱫ ᱠᱟᱱᱟ ᱟᱨ ᱱᱟᱥᱮ ᱪᱮᱫ ᱠᱟᱱᱟ᱾ ᱱᱩᱠᱩᱣᱟᱜ ᱢᱚᱛᱞᱚᱵ ᱫᱚ ᱦᱩᱭᱩᱜ ᱠᱟᱱᱟ, ᱡᱷᱟᱲᱠᱷᱚᱸᱰ ᱨᱮᱱᱟᱜ ᱡᱮᱴᱟ ᱰᱮᱢᱳᱠᱨᱮᱴᱤᱠ ᱡᱟᱦᱟᱸ ᱢᱮᱱᱟᱜᱼᱟ, ᱡᱟᱦᱟᱸ ᱰᱮᱢᱳᱠᱨᱮᱴᱤᱠ ᱡᱟᱦᱟᱸ ᱠᱚ ᱵᱮᱱᱟᱣ ᱠᱟᱜᱼᱟ ᱟᱵᱚᱨᱮᱱ ᱵᱟᱵᱟ ᱛᱤᱞᱠᱟᱹ ᱢᱟᱹᱡᱷᱤ ᱟᱨ ᱵᱤᱨ ᱥᱤᱫᱟᱹ ᱠᱟᱹᱱᱦᱩ ᱯᱷᱩᱞᱳ ᱡᱷᱟᱱᱳ, ᱱᱩᱠᱩ ᱛᱤᱱᱟᱹᱜ ᱟᱵᱚᱨᱮᱱ ᱦᱟᱯᱲᱟᱢ ᱠᱚ ᱡᱟᱦᱟᱸ ᱠᱚ ᱰᱮᱢᱳᱠᱨᱮᱴᱤᱠ ᱠᱚ ᱵᱮᱱᱟᱣ ᱦᱚᱴᱚ ᱞᱮᱫᱟ, ᱚᱱᱟ ᱰᱮᱢᱳᱠᱨᱮᱴᱤᱠ ᱚᱱᱟ ᱠᱚ ᱯᱟᱞᱴᱟᱣ ᱠᱚ ᱢᱮᱱᱫᱟ᱾ ᱟᱵᱚᱣᱟᱜ ᱡᱮᱴᱟ ᱥᱤᱥᱴᱮᱢ ᱢᱮᱱᱟᱜᱼᱟ ᱡᱷᱟᱲᱠᱷᱚᱸᱰ ᱫᱤᱥᱚᱢ ᱨᱮ, ᱚᱱᱟ ᱵᱚᱫᱚᱞ ᱠᱚ ᱢᱮᱱᱫᱟ᱾ ᱟᱵᱚᱣᱟᱜ ᱥᱤᱥᱴᱮᱢ ᱫᱚ ᱱᱚᱣᱟ ᱜᱮ ᱢᱮᱱᱟᱜᱼᱟ ᱡᱮ ᱡᱷᱟᱲᱠᱷᱚᱸᱰ ᱫᱤᱥᱚᱢ ᱨᱮ ᱮᱴᱟᱜ ᱪᱷᱟᱹᱛᱤᱠ ᱡᱟᱹᱛ, ᱮᱴᱟᱜ ᱵᱷᱤᱱ ᱡᱟᱹᱛ ᱟᱵᱚᱣᱟᱜ ᱡᱚᱢᱤ ᱡᱟᱭᱜᱟ ᱵᱟᱝ ᱠᱚ ᱦᱟᱛ ᱫᱟᱲᱮᱭᱟᱜᱼᱟ᱾ ᱢᱮᱱᱠᱷᱟᱱ ᱱᱚᱣᱟ ᱥᱤᱥᱴᱮᱢ ᱡᱟᱦᱟᱸ ᱢᱮᱱᱟᱜᱼᱟ, ᱱᱚᱣᱟ ᱥᱤᱥᱴᱮᱢ ᱚᱪᱚᱜ ᱠᱟᱛᱮ ᱩᱱᱠᱩ ᱟᱠᱚᱣᱟᱜ ᱥᱤᱥᱴᱮᱢ ᱞᱟᱹᱜᱩᱭ ᱠᱚ ᱢᱮᱱᱮᱫ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱟᱵᱚ ᱟᱹᱰᱤ ᱥᱟᱵᱫᱷᱟᱱ ᱛᱮ ᱪᱟᱞᱟᱣ ᱦᱩᱭᱩᱜ ᱛᱟᱵᱚᱱᱟ ᱟᱨ ᱟᱹᱰᱤ ᱦᱩᱸᱥᱤᱭᱟᱹᱨ ᱠᱟᱛᱮ ᱪᱟᱞᱟᱣ ᱦᱩᱭᱩᱜ ᱛᱟᱵᱚᱱᱟ ᱟᱨ ᱢᱤᱫ ᱢᱚᱛ ᱠᱟᱛᱮ ᱪᱟᱞᱟᱣ ᱦᱩᱭᱩᱜ ᱛᱟᱵᱚᱱᱟ᱾ ᱦᱮᱸ, ᱟᱨ ᱢᱤᱫᱴᱮᱡ ᱠᱟᱛᱷᱟ ᱫᱚ ᱱᱚᱣᱟ ᱜᱮ ᱡᱮ ᱵᱚᱞᱮ ᱵᱟᱨᱭᱟ ᱜᱟᱹᱞᱛᱤ ᱢᱟ ᱞᱟᱦᱟ ᱵᱷᱤᱰᱤᱭᱳ ᱨᱮᱧ ᱞᱟᱹᱭ ᱪᱩᱠᱟᱹᱣ ᱟᱠᱟᱫ ᱯᱮᱭᱟ, ᱟᱨ ᱯᱮᱭᱟ ᱜᱟᱹᱞᱛᱤ ᱫᱚ ᱱᱚᱣᱟ ᱜᱮ, ᱱᱚᱜᱼᱚᱭ ᱱᱤᱛᱚᱝ ᱤᱧ ᱞᱟᱹᱭ ᱮᱫᱟ ᱱᱟᱦᱟᱜ᱾ ᱛᱤᱥᱨᱟ ᱜᱟᱹᱞᱛᱤ ᱫᱚ ᱱᱚᱣᱟ ᱜᱮ ᱡᱮ ᱵᱚᱞᱮ ᱟᱵᱚ ᱵᱷᱳᱴ ᱡᱟᱦᱟᱸ ᱢᱮᱱᱟᱜ ᱛᱟᱵᱚᱱᱟ, ᱵᱷᱳᱴ ᱡᱮᱴᱟ ᱵᱷᱳᱴᱟᱨ ᱵᱚᱱ ᱤᱭᱩᱡᱽ ᱫᱟ, ᱢᱮᱱᱠᱷᱟᱱ ᱜᱟᱛᱮ ᱠᱚ ᱵᱷᱳᱴᱟᱨ ᱤᱭᱩᱡᱽ ᱵᱟᱵᱚᱱ ᱵᱟᱲᱟᱭᱟ᱾ ᱢᱩᱥᱞᱟᱹ ᱡᱚᱞᱦᱟ ᱡᱟᱦᱟᱸ ᱢᱮᱱᱟᱜ ᱠᱚᱣᱟ, ᱩᱱᱠᱩ ᱫᱚᱠᱚ ᱵᱟᱲᱟᱭ ᱜᱮᱭᱟ ᱡᱮ ᱢᱤᱫᱴᱮᱡ ᱴᱷᱮᱸᱜᱟᱢ ᱫᱚᱦᱚ ᱞᱮᱠᱷᱟᱡ ᱫᱚ ᱯᱷᱟᱴᱟᱥ ᱠᱟᱛᱮ ᱨᱟᱹᱯᱩᱫᱚᱜᱼᱟ, ᱟᱨ ᱚᱱᱟ ᱴᱷᱮᱱ ᱤᱱᱟᱹ ᱥᱟᱭᱤᱡᱽ ᱨᱮᱱᱟᱜ ᱜᱮ ᱡᱩᱫᱤ 20ᱴᱤ ᱴᱷᱮᱸᱜᱟᱢ ᱫᱚᱦᱚ ᱞᱮᱠᱷᱟᱡ, ᱚᱱᱟ ᱫᱚ ᱯᱮᱴᱮᱡ ᱠᱩᱴᱨᱟᱹ ᱫᱚ ᱟᱹᱰᱤ ᱜᱮ ᱢᱩᱥᱠᱤᱞᱟ᱾ ᱵᱩᱡᱷᱟᱹᱣ ᱫᱟᱲᱮᱭᱟᱜ ᱠᱟᱱᱟ ᱯᱮ? ᱱᱚᱣᱟ ᱫᱤᱢᱟᱜᱽ ᱢᱮᱱᱟᱜ ᱛᱟᱠᱚᱣᱟ ᱩᱱᱠᱩ, ᱢᱤᱢᱤᱫ ᱜᱚᱴᱮᱡ ᱵᱷᱳᱴ ᱟᱹᱰᱤ ᱠᱤᱢᱛᱤ ᱜᱮᱛᱟ ᱠᱚᱣᱟ, ᱟᱹᱰᱤ ᱢᱮᱦᱝᱜᱟ ᱜᱮᱛᱟ ᱠᱚᱣᱟ ᱩᱱᱠᱩᱣᱟᱜ ᱵᱷᱳᱴ, ᱟᱨ ᱟᱹᱰᱤ ᱫᱤᱢᱟᱜᱽ ᱠᱟᱛᱮ ᱠᱚ ᱪᱟᱞᱟᱜ ᱠᱟᱱᱟ᱾ ᱩᱱᱠᱩᱣᱟᱜ ᱵᱷᱳᱴ ᱢᱤᱫᱴᱮᱡ ᱦᱚᱸ ᱢᱤᱥᱴᱮᱠ ᱵᱟᱝ ᱪᱟᱞᱟᱜᱼᱟ᱾ ᱱᱚᱝᱠᱟ ᱜᱮ ᱟᱵᱚ ᱦᱚᱸ ᱢᱤᱫᱴᱮᱡ ᱦᱚᱸ ᱵᱷᱳᱴ ᱢᱤᱥᱴᱮᱠ ᱡᱟᱛᱮ ᱵᱟᱝ ᱪᱟᱞᱟᱜ ᱛᱟᱵᱚᱱ, ᱱᱚᱣᱟ ᱫᱤᱢᱟᱜᱽ ᱵᱚᱱ ᱪᱟᱞᱟᱣᱟ, ᱱᱚᱣᱟ ᱫᱤᱢᱟᱜᱽ ᱵᱩᱫᱽᱫᱷᱤ ᱵᱚᱱ ᱯᱟᱠᱟᱣᱟ᱾ ᱴᱷᱤᱠ ᱜᱮᱭᱟ? ᱛᱚ ᱟᱨᱦᱚᱸ ᱢᱤᱫᱴᱮᱡ ᱡᱤᱱᱤᱥ, ᱡᱚᱛᱚ ᱵᱚᱱ ᱜᱟᱞᱢᱟᱨᱟᱣ ᱠᱮᱫᱟ, ᱴᱷᱤᱠ ᱜᱮᱭᱟ᱾ ᱛᱚᱵᱮ ᱟᱨᱦᱚᱸ ᱢᱤᱫᱴᱮᱡ ᱡᱤᱱᱤᱥ ᱤᱧ ᱧᱮᱞ ᱧᱟᱢ ᱮᱫᱟ ᱱᱚᱰᱮ, ᱡᱮ ᱵᱚᱞᱮ ᱱᱟᱦᱟᱜ ᱡᱟᱦᱟᱸᱭ ᱜᱮ ᱤᱧ ᱨᱮᱱ ᱤᱥᱟᱹᱭ ᱫᱷᱚᱨᱚᱢ ᱠᱷᱚᱱ ᱡᱟᱦᱟᱸᱭ ᱚᱰᱤᱭᱮᱱᱥ ᱢᱮᱱᱟᱜ ᱯᱮᱭᱟ, ᱛᱚ ᱢᱟᱭᱤᱱᱰ ᱨᱮ ᱟᱞᱚᱯᱮ ᱞᱟᱜᱟᱣᱟ, ᱡᱟᱦᱟᱸ ᱥᱟᱹᱨᱤ ᱠᱟᱱᱟ ᱤᱧ ᱫᱚ ᱚᱱᱟᱜᱤᱧ ᱞᱟᱹᱭᱟ, ᱠᱟᱨᱚᱱ ᱚᱠᱟᱴᱟᱜ ᱤᱧ ᱧᱮᱞ ᱧᱟᱢ ᱮᱫᱟ ᱚᱱᱟᱜᱤᱧ ᱨᱚᱲᱟ᱾ ᱤᱧ ᱫᱚ ᱮᱴᱟᱜ ᱦᱚᱲᱟᱜ ᱞᱟᱹᱭ ᱪᱟᱞ ᱠᱟᱛᱷᱟ ᱛᱮᱫᱚ ᱤᱧ ᱫᱚ ᱱᱚᱣᱟ ᱥᱳᱥᱟᱞ ᱢᱤᱰᱤᱭᱟ ᱤᱭᱩᱴᱩᱵᱽ ᱫᱚ ᱵᱟᱹᱧ ᱞᱟᱹᱭ ᱵᱟᱲᱟᱭᱟ᱾ ᱚᱠᱟᱴᱟᱜ ᱤᱧ ᱧᱮᱞ ᱧᱟᱢᱟ, ᱦᱮᱸ ᱱᱚᱣᱟ ᱜᱟᱞᱟᱛ ᱠᱟᱱᱟ, ᱛᱟᱦᱞᱮ ᱜᱟᱞᱟᱛ ᱜᱤᱧ ᱢᱮᱛᱟᱜᱼᱟ, ᱚᱠᱟᱴᱟᱜ ᱵᱷᱟᱞᱤ ᱠᱟᱱᱟ ᱛᱟᱦᱞᱮ ᱵᱷᱟᱞᱤ ᱜᱤᱧ ᱢᱮᱛᱟᱜᱼᱟ᱾ ᱠᱟᱛᱷᱟ ᱫᱚ ᱚᱱᱟ ᱠᱟᱱᱟ᱾ ᱛᱚ ᱢᱤᱫᱴᱤᱡ ᱡᱤᱱᱤᱥ ᱱᱚᱰᱮ ᱧᱮᱞ ᱧᱟᱢ ᱠᱮᱫᱟ ᱡᱮ 27 ᱡᱩᱞᱟᱭ ᱨᱮ ᱟᱵᱚᱣᱟᱜ ᱡᱟᱦᱟᱸ ᱨᱮᱞᱤ ᱦᱩᱭᱱᱟ, ᱢᱤᱫᱴᱮᱡ ᱡᱚᱛᱚ ᱯᱨᱚᱛᱤᱴᱤ ᱥᱚᱝᱜᱚᱴᱷᱚᱱ ᱨᱮᱱ ᱦᱚᱲ ᱚᱸᱰᱮ ᱦᱟᱡᱤᱨ ᱠᱚ ᱛᱟᱦᱮᱸ ᱠᱟᱱᱟ᱾ ᱢᱮᱱᱠᱷᱟᱱ ᱜᱟᱛᱮ ᱠᱚ, ᱱᱚᱰᱮ ᱟᱵᱚ ᱤᱥᱟᱹᱭ ᱥᱚᱢᱟᱡᱽ ᱨᱮᱱ ᱦᱚᱲ ᱡᱟᱦᱟᱸ ᱢᱮᱱᱟᱜ ᱠᱚᱣᱟ, ᱢᱤᱫᱴᱮᱡ ᱜᱟᱱ ᱦᱚᱸ ᱵᱟᱹᱧ ᱧᱮᱞ ᱧᱟᱢ ᱞᱮᱫ ᱠᱚᱣᱟ᱾ ᱢᱟᱱᱮ ᱤᱧ ᱱᱚᱣᱟ ᱵᱩᱡᱷᱟᱹᱣ ᱵᱟᱹᱧ ᱧᱟᱢ ᱮᱫᱟ, ᱪᱮᱫᱟᱜ ᱡᱮ ᱪᱮᱫᱟᱜ ᱵᱩᱡᱷᱟᱹᱣ ᱵᱟᱹᱧ ᱧᱟᱢ ᱮᱫᱟ᱾ ᱤᱥᱟᱹᱭ ᱫᱷᱚᱨᱚᱢ ᱠᱷᱚᱡ ᱡᱟᱦᱟᱸ ᱢᱮᱱᱟᱜ ᱠᱚᱣᱟ, ᱟᱵᱚᱨᱮᱱ ᱟᱨᱦᱚᱸ ᱛᱚ ᱵᱚᱭᱦᱟ ᱢᱮᱱᱟᱜ ᱠᱚᱣᱟ ᱤᱥᱟᱹᱭ ᱫᱷᱚᱨᱚᱢ ᱨᱮᱦᱚᱸ, ᱟᱵᱟᱨ ᱱᱩᱠᱩ ᱵᱚᱭᱦᱟ ᱢᱤᱫᱴᱮᱡ ᱜᱟᱱ ᱦᱚᱸ ᱵᱟᱹᱧ ᱧᱮᱞ ᱞᱮᱫ ᱠᱚᱣᱟ᱾ ᱴᱷᱤᱠ ᱜᱮᱭᱟ, ᱛᱚ ᱟᱨ ᱩᱱᱠᱩ ᱵᱚᱭᱦᱟ ᱜᱮ ᱱᱟᱦᱟᱜ ᱯᱚᱨᱚᱵᱚᱨᱛᱤ ᱨᱮ ᱠᱚ ᱢᱮᱱᱟ, "ᱟᱞᱮ ᱫᱚᱞᱮ ST ᱠᱟᱱᱟ, ᱟᱞᱮᱭᱟᱜ ᱫᱚ ᱱᱚᱣᱟ ᱠᱟᱱᱟ, ᱟᱞᱮᱭᱟᱜ ᱫᱚ ᱱᱟᱣᱟ ᱠᱟᱱᱟ", ᱱᱚᱝᱠᱟ ᱠᱚ ᱢᱮᱱᱟ᱾ ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱤᱧ ᱟᱯᱮ ᱴᱷᱮᱱ ᱨᱤᱠᱩᱭᱮᱥᱴ ᱤᱧ ᱫᱚᱦᱚᱭᱮᱫᱟ, ᱡᱟᱦᱟᱸᱭ ᱤᱧ ᱨᱮᱱ ᱤᱥᱟᱹᱭ ᱵᱚᱭᱦᱟ ᱠᱟᱱᱟ ᱯᱮ, ᱟᱯᱮ ᱠᱚᱴᱷᱮᱱ ᱨᱤᱠᱩᱭᱮᱥᱴ ᱛᱟᱦᱮᱱ ᱠᱟᱱᱟ ᱡᱮ ᱵᱚᱞᱮ ᱱᱚᱝᱠᱟᱱ ᱥᱚᱢᱚᱭ ᱫᱚ ᱟᱵᱚ ᱡᱚᱛᱚ ᱦᱚᱲᱟᱜ ᱠᱟᱱ ᱜᱮᱭᱟ᱾ ᱠᱟᱨᱚᱱ ᱪᱮᱫᱟᱜ ᱥᱮ ᱟᱯᱮ ᱠᱚᱨᱮᱱ ᱜᱤᱫᱽᱨᱟᱹ ᱦᱚᱸ ᱚᱱᱟ ᱠᱚ ᱠᱚᱞᱮᱡᱽ ᱨᱮᱜᱮ ᱠᱚ ᱯᱟᱲᱦᱟᱜ ᱠᱟᱱᱟ, ᱟᱞᱮ ᱠᱚᱨᱮᱱ ᱜᱤᱫᱽᱨᱟᱹ ᱦᱚᱸ ᱚᱱᱟ ᱠᱚ ᱠᱚᱞᱮᱡᱽ ᱨᱮᱜᱮ ᱠᱚ ᱯᱟᱲᱦᱟᱜ ᱠᱟᱱᱟ᱾ ᱟᱵᱚ ᱪᱷᱟᱛᱨᱚ ᱥᱴᱩᱰᱮᱱᱴ ᱡᱩᱫᱤ ᱵᱟᱵᱚᱱ ᱵᱟᱧᱪᱟᱣ ᱠᱚᱣᱟ, ᱛᱟᱦᱞᱮ ᱚᱠᱚᱭ ᱵᱚᱱ ᱵᱟᱧᱪᱟᱣ ᱠᱚᱣᱟ? ᱩᱱᱠᱩ ᱟᱵᱚᱨᱮᱱ ᱵᱷᱚᱵᱤᱥᱥᱚᱛ ᱠᱟᱱᱟ ᱠᱚ, ᱡᱟᱦᱟᱸᱭ ᱟᱵᱚᱨᱮᱱ ᱫᱤᱣᱦᱟᱹ ᱞᱮᱠᱟᱱ ᱢᱟᱨᱥᱟᱞ ᱠᱟᱱᱟ ᱠᱚ᱾ ᱵᱩᱡᱷᱟᱹᱣ ᱫᱟᱲᱮᱭᱟᱜ ᱠᱟᱱᱟ ᱯᱮ? ᱢᱟᱨᱥᱟᱞ ᱠᱟᱱᱟ ᱠᱚ, ᱟᱵᱚᱨᱮᱱ ᱵᱤᱡᱽᱞᱤ ᱵᱟᱹᱛᱤ ᱵᱚᱱ ᱢᱮᱱ ᱫᱟᱲᱮ ᱠᱚᱣᱟ᱾ ᱟᱵᱚ ᱩᱱᱠᱩ ᱜᱮ ᱡᱩᱫᱤ ᱵᱟᱵᱚᱱ ᱥᱩᱨᱚᱠᱠᱷᱟ ᱠᱚᱣᱟ, ᱟᱵᱚ ᱵᱟᱵᱚᱱ ᱨᱚᱠᱠᱷᱟ ᱠᱚᱣᱟ, ᱟᱫᱚ ᱪᱮᱫ ᱛᱟᱦᱞᱮ ᱟᱫᱚ ᱦᱩᱭᱱᱟ ᱟᱵᱚ ᱥᱚᱢᱟᱡᱽ ᱨᱮ ᱥᱟᱱᱛᱟᱞ ᱡᱚᱱᱚᱢ ᱠᱟᱛᱮ ᱨᱮᱱᱟᱜ? ᱥᱟᱱᱛᱟᱞ ᱥᱚᱢᱟᱡᱽ ᱨᱮᱵᱚᱱ ᱡᱚᱱᱚᱢ ᱮᱱᱟ, ᱴᱷᱤᱠ ᱜᱮᱭᱟ, ᱟᱫᱚ ᱥᱟᱱᱟᱢ ᱵᱚᱱ ᱦᱟᱹᱴᱤᱧ ᱪᱟᱵᱟᱭᱮᱱ ᱫᱚ᱾ ᱟᱫᱚᱢ ᱵᱚᱱ ᱪᱟᱞᱟᱣᱱᱟ ᱠᱷᱨᱤᱥᱴᱟᱱ ᱥᱮᱫ, ᱟᱫᱚᱢ ᱵᱚᱱ ᱪᱟᱞᱟᱣᱱᱟ ᱵᱤᱞᱤᱱ ᱥᱮᱫ, ᱟᱫᱚᱢ ᱵᱚᱱ ᱪᱟᱞᱟᱣᱱᱟ ᱢᱟᱨᱟᱝ ᱵᱩᱨᱩ ᱥᱮᱫ᱾ ᱛᱤᱱᱟᱹᱜ ᱨᱚᱠᱚᱢ ᱱᱚᱰᱮ ᱫᱷᱚᱨᱚᱢ ᱪᱟᱞᱟᱜ ᱠᱟᱱᱟ᱾ ᱦᱚᱸ, ᱱᱚᱰᱮ ᱜᱮ ᱟᱵᱚᱣᱟᱜ ᱠᱚᱢᱡᱳᱨ ᱫᱚ᱾ ᱦᱚᱸ, ᱱᱚᱣᱟ ᱠᱚᱢᱡᱳᱨ ᱮᱠᱚᱛᱟ ᱦᱩᱭᱩᱜ ᱛᱟᱵᱚᱱᱟ ᱜᱟᱛᱮ ᱠᱚ᱾ ᱟᱯᱮ ᱡᱚᱛᱚ ᱦᱚᱲ ᱴᱷᱮᱱ ᱨᱤᱠᱩᱭᱮᱥᱴ ᱛᱟᱦᱮᱱ ᱠᱟᱱᱟ, ᱱᱮᱦᱚᱨ ᱛᱟᱦᱮᱱ ᱠᱟᱱᱟ ᱡᱮ ᱵᱚᱞᱮ ᱱᱚᱣᱟ ᱡᱟᱦᱟᱸ ᱟᱱᱫᱳᱞᱚᱱ ᱪᱟᱹᱞᱩ ᱠᱟᱱᱟ, ᱡᱟᱦᱟᱸ ᱨᱮᱞᱤ ᱪᱟᱹᱞᱩ ᱠᱟᱱᱟ, ᱱᱚᱣᱟ ᱨᱮᱞᱤ ᱨᱮ ᱟᱯᱮ ᱤᱥᱟᱹᱭ ᱦᱚᱲ ᱦᱚᱸ ᱥᱟᱯᱳᱨᱴᱚᱜ ᱯᱮ ᱟᱨ ᱜᱚᱲᱚ ᱮᱢᱚᱜ ᱯᱮ᱾ ᱠᱟᱨᱚᱱ ᱪᱮᱫᱟᱜ, ᱟᱯᱮ ᱦᱚᱸ ᱟᱞᱮᱨᱮᱱ ᱵᱚᱭᱦᱟ ᱠᱟᱱ ᱜᱮᱭᱟ ᱯᱮ, ᱮᱴᱟᱜ ᱦᱚᱲ ᱫᱚ ᱵᱟᱝ ᱠᱟᱱᱟ᱾ ᱟᱞᱮᱭᱟᱜ ᱯᱚᱨᱤᱵᱟᱨ ᱵᱷᱤᱛᱤᱨ ᱨᱮᱱ ᱠᱟᱱ ᱜᱮᱭᱟ ᱯᱮ ᱟᱯᱮ ᱦᱚᱸ᱾ ᱠᱟᱨᱚᱱ ᱪᱮᱫᱟᱜ, ᱟᱞᱮ ᱥᱟᱱᱛᱟᱲ ᱢᱚᱫᱽᱫᱷᱮ ᱨᱮᱜᱮ ᱠᱟᱱ ᱜᱮᱭᱟ ᱯᱮ᱾ ᱞᱟᱦᱟᱨᱮ ᱟᱯᱮ ᱠᱟᱱᱟ ᱯᱮ ᱥᱟᱱᱛᱟᱲ, ᱛᱟᱨᱯᱚᱨᱮ ᱜᱮ ᱱᱟᱦᱟᱜ ᱟᱯᱮᱭᱟᱜ ᱚᱠᱟᱴᱟᱜ ᱫᱷᱚᱨᱚᱢ ᱠᱟᱱᱟ᱾ ᱫᱷᱚᱨᱚᱢ ᱫᱚ ᱵᱟᱝ ᱵᱟᱹᱲᱤᱡᱼᱟ, ᱟᱯᱮ ᱡᱟᱦᱟᱸᱴᱟᱜ ᱜᱮᱯᱮ ᱫᱷᱚᱨᱚᱢ ᱯᱮ, ᱢᱮᱱᱠᱷᱟᱱ ᱜᱟᱛᱮ ᱠᱚ, ᱱᱚᱝᱠᱟ ᱫᱩᱠ ᱟᱯᱚᱫ ᱜᱷᱟᱹᱲᱤᱡ ᱫᱚ ᱟᱵᱚ ᱥᱟᱶᱛᱮ ᱥᱩᱛᱩᱜ ᱠᱟᱛᱮ ᱪᱟᱞᱟᱜ ᱦᱩᱭᱩᱜ ᱛᱟᱵᱚᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱠᱤᱱᱛᱩ ᱤᱧ ᱵᱟᱹᱧ ᱧᱮᱞ ᱧᱟᱢ ᱞᱮᱫ ᱠᱚᱣᱟ, ᱚᱱᱟ ᱨᱚᱠᱚᱢ ᱛᱮ ᱤᱧᱟᱹᱜ ᱢᱚᱱ ᱛᱷᱚᱲᱟ ᱟᱥᱠᱮᱛ ᱧᱚᱜ ᱤᱧ ᱵᱩᱡᱷᱟᱹᱣ ᱠᱮᱫᱟ᱾ ᱛᱚ ᱪᱚᱞᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱦᱚᱸ ᱯᱟᱥᱮ ᱯᱮ ᱵᱟᱲᱟᱭ ᱦᱚᱪᱚᱧᱟ, ᱥᱟᱹᱨᱤ ᱪᱮᱫ ᱠᱟᱱᱟ, ᱱᱟᱥᱮ ᱪᱮᱫ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱫᱟ, ᱟᱨᱚ ᱱᱮᱠᱥᱴ ᱨᱮᱵᱚᱱ ᱧᱟᱯᱟᱢᱟ᱾ ᱢᱟ ᱛᱟᱦᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾